अबे कहाँ है अभी तू? ये तो वीडियो बना रहा क्या? हाँ। ᱫᱮᱠᱷᱚ ᱤᱞᱚᱝ ᱱᱩᱠᱩ ᱛᱚᱨᱟ ᱟᱨ ᱱᱩᱠᱩ ᱛᱚᱨᱟ ᱴᱨᱟᱭᱵᱟᱞ ᱠᱟᱞᱪᱟᱨ ᱥᱮᱱᱴᱟᱨ ᱯᱮ ᱧᱮᱞ ᱠᱮᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱛᱮᱦᱮᱧ ᱱᱟᱣᱟ ᱢᱤᱫᱴᱟᱝ ᱥᱟᱹᱜᱩᱱ ᱥᱮᱛᱟᱜ, ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ ᱥᱟᱱᱟᱢ ᱠᱚᱜᱮ᱾ ᱟᱨ ᱛᱮᱦᱮᱧ ᱯᱮ ᱧᱮᱞ ᱫᱟᱲᱮᱭᱟᱜ ᱠᱟᱱᱟ, ᱟᱨ ᱤᱧ ᱜᱮ ᱫᱟᱱᱩ ᱢᱟᱱᱰᱤ᱾ ᱛᱚ ᱛᱮᱦᱮᱧᱟᱜ ᱵᱷᱤᱰᱤᱭᱳ ᱨᱮ ᱧᱮᱞ ᱛᱟᱵᱚᱱ ᱯᱮ, ᱟᱨ ᱛᱮᱦᱮᱧ TYLCD ᱨᱮᱱᱟᱜ ᱠᱞᱟᱥ ᱛᱮᱦᱮᱧ ᱫᱚ ᱢᱩᱪᱟᱹᱫ ᱫᱤᱱ ᱠᱟᱱᱟ, ᱟᱨ ᱢᱩᱪᱟᱹᱫ ᱫᱤᱱ ᱨᱮ ᱛᱮᱦᱮᱧ ᱫᱚ ᱥᱟᱨᱴᱤᱯᱷᱤᱠᱮᱴ ᱠᱚᱠᱚ ᱮᱢᱟ ᱞᱮᱭᱟ, ᱡᱟᱦᱟᱸ ᱟᱞᱮ ᱞᱮ ᱠᱞᱟᱥ ᱟᱠᱟᱫ᱾ ᱛᱚ ᱚᱱᱟ ᱠᱚ ᱮᱢᱟ ᱞᱮᱭᱟ ᱱᱟᱦᱟᱜ, ᱟᱨ ᱚᱠᱟ ᱞᱮᱠᱟ ᱠᱚ ᱮᱢᱟ ᱞᱮᱭᱟ᱾ ᱛᱚ ᱦᱚᱞᱟ ᱟᱹᱰᱤ ᱡᱳᱨ ᱜᱮᱞᱮ ᱰᱟᱱᱥ ᱠᱮᱫᱟ, ᱟᱨ ᱟᱹᱰᱤ ᱡᱳᱨ ᱜᱮ ᱦᱚᱞᱟ ᱟᱹᱰᱤ ᱡᱳᱨ ᱜᱮ ᱤᱱᱡᱚᱭ ᱠᱮᱜᱼᱟ ᱞᱮ᱾ ᱛᱚ ᱦᱚᱞᱟ ᱚᱱᱟ ᱤᱱᱡᱚᱭ ᱠᱚ ᱵᱟᱹᱧ ᱨᱟᱠᱟᱵ ᱫᱟᱲᱮᱭᱟᱫᱟ, ᱪᱮᱫᱟᱜ ᱥᱮ ᱤᱧᱟᱹᱜ ᱢᱳᱵᱟᱭᱤᱞ ᱠᱟᱹᱡ ᱯᱨᱚᱵᱞᱮᱢ, ᱥᱴᱳᱨᱮᱡᱽ ᱯᱷᱩᱞ ᱛᱟᱦᱮᱸ ᱠᱟᱱᱟ᱾ ᱛᱚ ᱚᱱᱟᱛᱮ ᱡᱟᱹᱥᱛᱤ ᱵᱟᱹᱧ ᱨᱟᱠᱟᱵ ᱫᱟᱲᱮᱭᱟᱫᱟ, ᱤᱱᱡᱚᱭ ᱦᱚᱸ ᱩᱱᱟᱹᱜ ᱵᱟᱹᱧ ᱤᱱᱡᱚᱭᱢᱮᱱᱴ ᱦᱚᱪᱚ ᱫᱟᱲᱮᱭᱟᱯᱮᱭᱟ᱾ ᱛᱚ ᱭᱟᱨ ᱤᱧ ᱧᱮᱞ ᱛᱟᱵᱚᱱ ᱯᱮ, ᱟᱨ ᱱᱤᱛᱚᱜ ᱱᱟᱦᱟᱜ ᱚᱸᱰᱮ ᱠᱞᱟᱥ ᱨᱩᱢ ᱡᱟᱦᱟᱸ ᱨᱮ ᱴᱨᱮᱱᱤᱝ ᱦᱩᱭᱩᱜᱼᱟ, ᱚᱸᱰᱮᱧ ᱪᱟᱞᱟᱜᱼᱟ, ᱚᱸᱰᱮᱧ ᱫᱮᱠᱷᱟᱣ ᱟᱯᱮ ᱛᱟᱵᱚᱱᱟ᱾ ᱟᱨ ᱟᱹᱰᱤ ᱡᱟᱦᱟᱸ ᱞᱮᱠᱟ ᱞᱮ ᱤᱱᱡᱚᱭ ᱠᱮᱜᱼᱟ, ᱛᱚ ᱚᱱᱟ TCC ᱨᱮ ᱦᱮᱡ ᱠᱟᱛᱮᱫ, ᱟᱨ ᱚᱱᱠᱟᱜᱮ ᱟᱨ ᱥᱟᱱᱟᱢ ᱠᱚ ᱡᱮᱢᱚᱱ ᱟᱨ ᱚᱱᱠᱟ ᱠᱚ ᱤᱱᱡᱚᱭ ᱫᱟᱲᱮᱭᱟᱜ ᱛᱟᱵᱚᱱ, ᱦᱮᱸ ᱥᱮ᱾ ᱛᱚ ᱴᱷᱤᱠ ᱜᱮᱭᱟ, ᱟᱨ ᱱᱤᱛᱚᱜ ᱱᱟᱦᱟᱜ ᱟᱵᱚᱣᱟᱜ ᱡᱟᱦᱟᱸ ᱠᱟᱨᱭᱚᱠᱨᱚᱢ ᱥᱴᱟᱨᱴ ᱞᱟᱜᱟᱱᱟ, ᱡᱟᱦᱟᱸ ᱴᱨᱮᱱᱤᱝ ᱨᱮᱱᱟᱜ ᱯᱨᱚᱥᱤᱠᱠᱷᱚᱱ ᱨᱮ ᱥᱟᱨᱴᱤᱯᱷᱤᱠᱮᱴ ᱠᱚ ᱡᱟᱦᱟᱸ ᱦᱩᱭᱩᱜ ᱞᱟᱜᱟᱱ ᱮᱢᱟ ᱞᱮᱭᱟ ᱠᱚ, ᱛᱚ ᱚᱱᱟ ᱵᱚᱱ ᱧᱮᱞ ᱦᱩᱭᱩᱜ ᱞᱮᱜᱮ᱾ हाँ, ठीक, ठीक। ये है हम लोग का जो ये था, जो हम लोग ट्रेनिंग का ये था रूम, ये वाला ट्रेनिंग का रूम है। तो अभी जस्ट हम लोग का सब लोग आ रहा है, क्योंकि हम लोग आज घर जाने वाले हैं, तो इसीलिए वे घर जाने वाले हैं क्या? ᱱᱚᱜᱼᱚᱭ ᱱᱚᱝᱠᱟ ᱨᱩᱢ, ᱱᱚᱰᱮ ᱠᱷᱚᱱ ᱠᱞᱟᱥ ᱦᱩᱭᱱᱟ, ᱨᱩᱢ ᱢᱮᱱᱟᱜᱼᱟ, ᱱᱚᱰᱮ ᱰᱟᱱᱥ ᱦᱩᱭᱱᱟ᱾ ᱱᱚᱰᱮ ᱟᱨ ᱱᱩᱠᱩ ᱠᱚ ᱴᱨᱮᱱᱤᱝ ᱮᱫᱟ ᱱᱤᱛᱚᱜ᱾ ᱟᱨ ᱛᱚ ᱡᱮ, ᱦᱮᱸ, ᱛᱚ तो है, तो यहाँ पर है, TCC है। तो मैम लोग के साथ वो मिला, पूरा मिलबैठ हुआ, तो आप लोग हम नहीं दिखा पाए। तो देखिए यार, हम लोग तो जाने वाले हैं आज यहाँ से। तो कैसे लगा? मतलब बहुत अच्छा से, बहुत बढ़िया से हम लोग को कम्युनिकेशन का बहुत बढ़िया से समझाया, और तो हम लोग को समझ में बहुत बढ़िया से आया। तो आज देखते हैं कैसे हम लोग भी कम्युनिटी से लोगों को जागरूकता कैसे दिलाएं, तो ऐसे हम लोग कर सकते हैं। तो देखिए, ᱟᱞᱮᱨᱮᱱ ᱡᱟᱦᱟᱱᱟᱜ ᱟᱞᱮᱨᱮᱱ ᱢᱟᱱᱮ ᱡᱚᱴᱟᱣ ᱠᱚ, ᱩᱱᱠᱩ ᱡᱚᱴᱟᱣ ᱠᱚ ᱡᱷᱚᱛᱚ ᱱᱚᱰᱮ ᱱᱟᱦᱟᱜ ᱠᱚ ᱯᱷᱳᱴᱳᱜ ᱠᱟᱱᱟ᱾ ᱛᱚ ᱚᱠᱚᱭ ᱯᱮ ᱧᱮᱞ ᱫᱟᱲᱮᱭᱟᱠᱚᱣᱟ ᱪᱮᱫ ᱞᱮᱠᱟ ᱠᱚ ᱯᱷᱳᱴᱳᱜ ᱠᱟᱱᱟ᱾ ᱟᱨ ᱱᱩᱠᱩ ᱟᱨ ᱱᱚᱰᱮ ᱟᱵᱚᱨᱮᱱ ᱡᱟᱦᱟᱸ ᱱᱚᱣᱟ ᱫᱟᱜ ᱢᱮᱱᱮᱡᱽᱢᱮᱱᱴ ᱠᱚ ᱟᱵᱚᱨᱮᱱ ᱢᱟᱨᱟᱝ ᱜᱚᱢᱠᱮ ᱠᱟᱱᱟ ᱠᱚ ᱱᱩᱠᱩ ᱫᱚ᱾ ᱦᱮᱞᱳ᱾ ᱦᱮᱸ ᱥᱮ, ᱱᱩᱠᱩ ᱫᱟᱨᱟᱭ ᱛᱮ ᱟᱵᱚ ᱦᱚᱸ ᱢᱮᱱᱟᱜ ᱵᱚᱱᱟ, ᱛᱚ ᱥᱟᱱᱟᱢ ᱠᱚᱜᱮ ᱢᱮᱱᱟᱜ ᱵᱚᱱᱟ᱾ ᱟᱨ ᱱᱩᱠᱤᱱ ᱡᱟᱦᱟᱸ ᱵᱚᱱ ᱧᱮᱞ ᱠᱟᱱ, ᱱᱩᱠᱤᱱ ᱫᱚ ᱟᱵᱚᱨᱮᱱ ᱢᱟᱨᱟᱝ ᱥᱮᱠᱮᱱᱰ ᱯᱷᱨᱤᱰᱚᱢ ᱯᱷᱟᱭᱴᱟᱨ ᱵᱤᱨ ᱥᱤᱫᱩ ᱠᱟᱹᱱᱦᱩ ᱛᱟᱹᱠᱤᱱ ᱠᱟᱱᱟ ᱠᱤᱱ᱾ ᱛᱚ ᱱᱩᱠᱤᱱ ᱦᱚᱸ ᱟᱵᱚ ᱠᱚ ᱛᱟᱞᱟᱨᱮ ᱱᱚᱰᱮ ᱠᱚ ᱟᱹᱜᱩ ᱟᱠᱟᱫ ᱠᱤᱱᱟ᱾ ᱟᱨ सब लोग हाय करो। नहीं। ले, ले, ले। अरे, हाय करो, वीडियो चल रहा है। अबे कहाँ है अभी तू? ये तो वीडियो बना रहा क्या? हाँ, वीडियो हो रहा है। हाँ, तो चल, ठीक है। ᱱᱩᱠᱩ ᱡᱟᱦᱟᱸ ᱛᱤᱱᱟᱹᱜ ᱯᱮ ᱧᱮᱞ ᱫᱟᱲᱮᱭᱟᱠᱚ ᱠᱟᱱᱟ, ᱱᱩᱠᱩ ᱟᱞᱮ ᱡᱚᱛᱚ ᱦᱚᱲ ᱱᱚᱰᱮ ᱴᱨᱮᱱᱤᱝ ᱞᱮ ᱦᱮᱡ ᱞᱮᱱ ᱛᱟᱦᱮᱱᱟ ᱟᱨ ᱴᱨᱮᱱᱤᱝ ᱠᱮᱜᱼᱟ ᱞᱮ᱾ ᱛᱚ ᱡᱚᱛᱚ ᱦᱚᱲ ᱴᱨᱮᱱᱤᱝ ᱠᱚᱢᱯᱞᱤᱴ ᱮᱱᱟ᱾ ᱪᱮᱫ ᱞᱮᱠᱟ ᱵᱩᱡᱷᱟᱹᱣ ᱠᱮᱜᱼᱟ ᱴᱨᱮᱱᱤᱝ ᱨᱮ? How do you feel now? Enjoy किया हूँ, सीखा भी कुछ नहीं, पता नहीं। ᱟᱪᱪᱷᱟ, ᱴᱷᱤᱠ, ᱴᱷᱤᱠ᱾ कुछ मिला हम लोग को। हाँ, तो सीखने के लिए बहुत कुछ मिला। अभी आखिरी है, अभी टाइम जस्ट हम लोग फिर मिलेंगे, लेकिन 1 बजे के बाद। ठीक है, फिर मिलेंगे और किसी दिन कॉलेज वगैरह में मिलेंगे। कहाँ है अभी कोई? तो ठीक है, बात करेंगे और उस दिन भी और वीडियो में। मस्त आया। आप लोग देख सकते हैं कि इन लोग खाना खा रहे हैं और यहाँ पर खाना खा के हम लोग जाएंगे घर। रेटिंग पूछो, रेटिंग। अच्छा, आपको कैसे लगा यहाँ पर आने के बाद? यहाँ का खाना का जो रेटिंग है ना, मैं माइनस में दूंगा, 10 में से -5। 5 डायरेक्ट? -5। -5 में आ गया। 5 नहीं, -5। -5, ठीक है, ठीक है। Thank. ऐसे देखो, ऐसे हम लोग खाना खा रहे हैं और फिर देखो, उधर भी खाना खा रहे हैं। क्या कर रहा है? खाना खा रहे हैं कि देख रहे हैं? Thank you sir. कार्यक्रम को आगे बढ़ाते हुए हम हमारा बीच जो उपस्थित हुए गेस्ट है, जैसे आगे प्रशिक्षण प्रदान किया गया है 3 दिनों में, और आज का ये समापन समारोह है। तो मैं आप सभी को स्वागत करती हूँ और thank you so much. अब मैं हमारे सबसे पहले मैं आप लोगों के बीच आए हैं नरेंद्र भाई, अंजलि मैडम, जो मुझे बुलाया है, बुलाने के चलते मैं तहे दिल से अपनी ओर से उन सभी को हार्दिक अभिनंदन करते हैं। और मंच के सामने ᱛᱚ ᱰᱟᱭᱨᱮᱠᱴ ᱥᱮᱥᱚᱱ ᱤᱧ ᱫᱮᱠᱷᱟᱣ ᱟᱯᱮᱭᱟ ᱦᱟᱸᱜ, ᱚᱠᱟ ᱞᱮᱠᱟ ᱥᱮᱥᱚᱱ ᱦᱩᱭᱮᱱ ᱛᱟᱞᱮᱭᱟ ᱟᱨ ᱱᱤᱛᱚᱜ ᱡᱚᱛᱚ ᱦᱟᱸᱜ ᱦᱚᱲ ᱞᱮ ᱪᱟᱞᱟᱜᱼᱟ᱾ ᱛᱚ ᱚᱲᱟᱜ ᱪᱟᱞᱟᱜ ᱢᱟᱲᱟᱝ ᱨᱮ ᱵᱟᱲᱟᱭ ᱦᱚᱪᱚᱭᱮᱫ ᱯᱮᱭᱟᱹᱧ, ᱛᱚ ᱚᱲᱟᱜ ᱪᱟᱞᱟᱜ ᱠᱟᱱᱟ ᱛᱚ ᱥᱮᱥᱚᱱ ᱠᱚᱢᱯᱞᱤᱴ ᱠᱟᱛᱮ, ᱟᱨ ᱱᱤᱛᱚᱜ ᱫᱚ ᱦᱟᱸᱜ ᱡᱚᱛᱚ ᱦᱚᱲ ᱚᱲᱟᱜ ᱞᱮ ᱪᱟᱞᱟᱜᱼᱟ ᱦᱟᱸᱜ᱾ ᱟᱨ ᱡᱚᱛᱚ ᱦᱚᱲ ᱥᱟᱶ ᱧᱟᱯᱟᱢ ᱦᱩᱭᱱᱟ, ᱥᱟᱨᱴᱤᱯᱷᱤᱠᱮᱴ ᱠᱚ ᱮᱢᱟᱫ ᱞᱮᱭᱟ᱾ ᱛᱚ ᱴᱷᱤᱠ ᱜᱮᱭᱟ, ᱟᱨ ᱢᱟᱱᱮ ᱚᱲᱟᱜ ᱪᱟᱞᱟᱣ ᱞᱮᱱᱠᱷᱟᱱ ᱞᱟᱹᱭ ᱟᱯᱮ ᱛᱚ ᱚᱱᱟ ᱚᱲᱟᱜ ᱥᱮᱴᱮᱨ ᱮᱱᱟ᱾ हाँ, हाँ, ब्लॉग वीडियो बना रहे हैं। अच्छा। ठीक है, तो हम लोग जा रहे हैं ना। ठीक है, ठीक है। ठीक है। हाँ, ठीक है, चलो, आप सब पे आए। ठीक है, हम लोग जा रहे हैं घर। तो कौन कौन आ रहा है? चलो, मेरे साथ आइए। चलो। ᱛᱚ ᱧᱮᱞ ᱫᱟᱲᱮᱭᱟᱠᱚ ᱠᱟᱱᱟ ᱯᱮ, ᱟᱨ ᱤᱧᱟᱹᱜ ᱛᱟᱭᱱᱚᱢ ᱨᱮ ᱢᱮᱱᱟᱜ ᱠᱚᱣᱟ, ᱟᱨ ᱟᱞᱮ ᱡᱚᱛᱚ ᱦᱚᱲ ᱞᱮ ᱪᱟᱞᱟᱜ ᱠᱟᱱᱟ ᱱᱟᱜ ᱚᱲᱟᱜ ᱛᱮ ᱱᱤᱛᱚᱜ ᱫᱚ᱾ ᱟᱨ ᱱᱚᱰᱮ ᱠᱷᱚᱱᱟᱜ ᱜᱮ ᱡᱚᱛᱚ ᱦᱟᱸᱜ ᱛᱮᱦᱮᱧ ᱫᱚ ᱪᱷᱩᱴᱤᱭᱮᱱᱟᱞᱮ, ᱥᱮ ᱟᱞᱮᱭᱟᱜ ᱴᱨᱮᱱᱤᱝ ᱠᱚᱢᱯᱞᱤᱴ, 3 ᱫᱤᱱ ᱨᱮᱱᱟᱜ ᱠᱳᱨᱥ ᱛᱟᱦᱮᱸ ᱠᱚᱢᱯᱞᱤᱴ ᱮᱱᱟ, ᱦᱮᱸ ᱥᱮ᱾ ᱟᱫᱚ ᱴᱷᱤᱠ ᱜᱮᱭᱟ, ᱪᱚᱞᱚ ᱟᱨ ᱢᱟᱲᱟᱝ ᱠᱟᱱᱟ ᱠᱤᱪᱷᱩ ᱫᱚ, ᱟᱨ ᱚᱸᱰᱮ ᱱᱟᱜ ᱤᱱ ᱨᱮᱭᱟᱜ ᱟᱣᱩᱴ ᱨᱮᱭᱟᱜ ᱱᱤᱛᱚᱜ ᱥᱤᱜᱽᱱᱮᱪᱟᱨ ᱦᱩᱭᱩᱜᱼᱟ ᱱᱟᱜ ᱢᱟᱲᱟᱝ᱾ ᱫᱮᱠᱷᱚ ᱤᱱ ᱞᱚᱜ ᱱᱩᱠᱩ ᱛᱚᱨᱟ ᱟᱨ ᱱᱩᱠᱩ ᱛᱚᱨᱟ ᱴᱨᱟᱭᱵᱟᱞ ᱠᱟᱞᱪᱟᱨ ᱥᱮᱱᱴᱟᱨ ᱯᱮ ᱧᱮᱞ ᱠᱮᱜᱼᱟ᱾ ᱟᱨ ᱱᱚᱰᱮ ᱫᱚ ᱡᱚᱛᱚ ᱦᱚᱲ ᱵᱟᱭ ᱵᱟᱭ ᱦᱚᱴᱚᱣᱟᱜ ᱠᱟᱱᱟ, ᱦᱮᱸ ᱥᱮ, ᱴᱷᱤᱠ ᱜᱮᱭᱟ᱾ ᱟᱨ ᱥᱟᱶᱛᱮ ᱫᱟᱫᱩ ᱢᱟᱱᱰᱤ ᱢᱮᱱᱟᱭᱟ᱾ ᱛᱚ ᱫᱟᱫᱩ ᱛᱚ ᱢᱟᱱᱰᱤ, ᱧᱮᱞ ᱫᱟᱲᱮᱭᱟᱜ ᱠᱟᱱᱟ ᱯᱮ, ᱟᱨ ᱱᱚᱰᱮ ᱟᱞᱮ ᱦᱮᱡ ᱟᱠᱟᱱᱟ ᱡᱩᱵᱽᱞᱤ ᱯᱟᱨᱠ, ᱟᱨ ᱱᱤᱛᱚᱜ ᱞᱮ ᱦᱮᱡ ᱟᱠᱟᱱᱟ ᱫᱟᱬᱟ ᱵᱟᱲᱟᱭᱮᱫᱼᱟ ᱞᱮ ᱠᱟᱹᱡ, ᱟᱨ ᱡᱚᱛᱚ ᱟᱞᱮ ᱡᱟᱦᱟᱸ ᱛᱤᱱᱟᱹᱜ ᱞᱮ ᱴᱨᱮᱱᱤᱝ ᱮᱫ ᱛᱟᱦᱮᱱᱟ, ᱛᱚ ᱡᱚᱛᱚ ᱜᱮᱞᱮ ᱦᱮᱡ ᱥᱮᱴᱮᱨ ᱟᱠᱟᱱᱟ᱾ ᱟᱨ ᱱᱚᱰᱮ ᱠᱷᱚᱱ ᱞᱮ ᱪᱟᱞᱟᱜᱼᱟ ᱰᱟᱭᱨᱮᱠᱴ ᱦᱟᱸᱜ ᱯᱟᱨᱠ ᱠᱚ ᱪᱟᱵᱟ ᱠᱟᱛᱮ ᱥᱴᱮᱥᱚᱱ᱾ ᱛᱚ ᱴᱷᱤᱠ ᱜᱮᱭᱟ, ᱟᱨ ᱵᱟᱹᱧ ᱧᱮᱞ ᱫᱟᱲᱮᱭᱟᱜ ᱠᱟᱱᱟ᱾ So I am finally garden पहुंच गए हैं हम लोग और फाइनली पहुंच गए। फाइनली पहुंच गए। पहुंच गए हम लोग, देख रहे हैं। तो पहले सोलर सिस्टम नहीं था, आजकल लगा लिए है। तो ठीक है, और हम लोग घूमेंगे। तो आप लोग देख सकते हैं हम लोग कितने, बहुत सारा स्टूडेंट, दोस्त लोग हैं और जो देखेंगे, पार्क का मज़ा लेंगे, कैसे हो रहा है और घूमने का मज़ा। ठीक। ᱛᱚ ᱯᱮ ᱧᱮᱞ ᱫᱟᱲᱮᱭᱟᱜᱼᱟ, ᱟᱨ ᱦᱟᱱᱛᱮ ᱯᱩᱨᱟᱹ ᱯᱟᱨᱠ ᱱᱚᱜᱼᱚᱭ ᱞᱮ ᱦᱮᱡ ᱥᱮᱴᱮᱨ ᱠᱟᱱᱟ᱾ ᱛᱚ ᱟᱨ ᱱᱟᱛᱮ ᱟᱨ ᱯᱩᱨᱟᱹ ᱢᱮᱱᱟᱜ ᱠᱚᱜᱮᱭᱟ᱾ ᱛᱚ ᱟᱯᱮ ᱯᱮ ᱧᱮᱞ ᱫᱟᱲᱮᱭᱟᱜ ᱠᱟᱱᱟ, ᱟᱨ ᱱᱚᱰᱮ ᱦᱮᱡ ᱠᱟᱛᱮ ᱱᱚᱝᱠᱟ ᱵᱩᱡᱷᱟᱹᱜ ᱠᱟᱱᱟ ᱟᱹᱰᱤ ᱫᱤᱱ ᱠᱷᱚᱱᱟᱜ ᱴᱟᱴᱟ ᱵᱟᱝ ᱦᱮᱡ ᱦᱩᱭ ᱞᱮᱱ ᱛᱟᱦᱮᱱᱟ᱾ ᱛᱚ ᱯᱟᱨᱠ ᱟᱹᱰᱤ ᱫᱤᱱ ᱯᱚᱨᱮᱧ ᱦᱮᱡ ᱟᱠᱟᱱᱟ, 10 ᱥᱟᱞ ᱯᱚᱨᱮᱧ ᱦᱮᱡ ᱟᱠᱟᱱᱟ᱾ ᱡᱚᱵᱠᱤ ᱤᱧ ᱜᱷᱟᱴᱥᱤᱞᱟᱹ ᱨᱤᱧ ᱛᱟᱦᱮᱸ ᱠᱟᱱᱟ, ᱛᱚ ᱚᱱᱟ ᱯᱟᱨᱠ ᱤᱧ ᱦᱮᱡ ᱞᱮᱱ ᱛᱟᱦᱮᱱᱟ᱾ ᱟᱨ ᱱᱮᱛᱟᱨ ᱚᱲᱟᱜ ᱠᱷᱚᱱᱟᱜ ᱱᱚᱜᱼᱚᱭ ᱛᱮᱦᱮᱧ ᱤᱧ ᱦᱤᱡᱩᱜ ᱠᱟᱱᱟ ᱯᱮᱦᱞᱤ ᱵᱟᱨ, ᱢᱟᱱᱮ 2023 ᱨᱮ ᱛᱮᱦᱮᱧ ᱦᱤᱡᱩᱜ ᱠᱟᱱᱟ᱾ ᱛᱚ ᱧᱮᱞ ᱫᱟᱲᱮᱭᱟᱜ ᱯᱮ, ᱛᱮᱦᱮᱧ ᱫᱚ ᱩᱱᱟᱹᱜ ᱡᱟᱹᱥᱛᱤ ᱵᱟᱹᱧ ᱫᱮᱠᱷᱟᱣ ᱫᱟᱲᱮᱭᱟᱯᱮᱭᱟ, ᱪᱮᱫᱟᱜ ᱥᱮ ᱤᱧᱟᱹᱜ ᱥᱴᱳᱨᱮᱡᱽ ᱯᱷᱩᱞ ᱜᱮᱭᱟ᱾ ᱛᱚ ᱧᱮᱞ ᱫᱟᱲᱮᱭᱟᱜᱼᱟ, ᱟᱨ ᱛᱮᱦᱮᱧᱟᱜ ᱫᱚ ᱱᱤᱝᱠᱟᱹ ᱥᱚᱯᱷᱚᱨ ᱛᱟᱦᱮᱱᱟ᱾ ᱟᱨ ᱡᱟᱦᱟᱸ ᱪᱮᱫ ᱞᱮᱠᱟ ᱯᱮ ᱧᱮᱞ ᱠᱮᱫ ᱛᱟᱵᱚᱱ ᱢᱟᱲᱟᱝ ᱛᱮᱭᱟᱜ ᱵᱷᱤᱰᱤᱭᱳ ᱠᱚ ᱟᱨ ᱛᱮᱦᱮᱧᱟᱜ ᱵᱷᱤᱰᱤᱭᱳ ᱯᱮ ᱧᱮᱞ ᱠᱮᱫ ᱛᱟᱵᱚᱱᱟ, ᱛᱚ ᱱᱚᱝᱠᱟ ᱜᱮ ᱟᱨᱚ ᱧᱮᱞ ᱛᱟᱵᱚᱱ ᱯᱮ ᱟᱨ ᱱᱚᱝᱠᱟ ᱜᱮ ᱤᱧ ᱦᱚᱸᱧ ᱠᱩᱥᱤ ᱦᱚᱪᱚ ᱯᱮ ᱛᱟᱵᱚᱱᱟ, ᱤᱱᱡᱚᱭ ᱦᱚᱪᱚ ᱯᱮ ᱛᱟᱵᱚᱱᱟ ᱦᱟᱸᱜ᱾ ᱛᱚ ᱴᱷᱤᱠ ᱜᱮᱭᱟ, ᱟᱨ ᱱᱚᱝᱠᱟ ᱜᱮ ᱢᱟᱲᱟᱝ ᱥᱮᱫ ᱵᱷᱤᱰᱤᱭᱳ ᱤᱫᱤ ᱛᱟᱵᱚᱱᱟ᱾ ᱚᱡᱚᱭ, ᱟᱢ ᱱᱚᱰᱮ ᱯᱟᱨᱠ ᱮᱢ ᱦᱮᱡ ᱮᱱᱟ ᱡᱮ ᱡᱩᱵᱽᱞᱤ ᱯᱟᱨᱠ, ᱱᱚᱣᱟ ᱴᱟᱴᱟ ᱵᱟᱡᱟᱨ ᱨᱮᱱᱟᱜ, ᱛᱚ ᱟᱢ ᱟᱵᱚ ᱟᱹᱛᱩ ᱫᱤᱥᱚᱢ ᱠᱷᱚᱱᱟᱜ ᱴᱟᱴᱟ ᱵᱟᱡᱟᱨ ᱨᱮᱢ ᱦᱮᱡ ᱟᱠᱟᱱᱟ, ᱛᱚ ᱚᱱᱟ ᱯᱟᱨᱠ ᱨᱮᱭᱟᱜ ᱱᱟᱡᱟᱨᱟ ᱠᱚ ᱪᱮᱫ ᱞᱮᱠᱟᱢ ᱵᱩᱡᱷᱟᱹᱣᱮᱫᱼᱟ? ᱟᱢ ᱪᱮᱫ ᱞᱮᱠᱟᱢ ᱯᱷᱤᱞ? ᱢᱚᱛᱞᱚᱵ ᱟᱹᱛᱩ ᱫᱤᱥᱚᱢ ᱨᱮᱫᱚ ᱮᱥᱮ ᱠᱷᱟᱹᱞᱤ ᱫᱟᱨᱮ ᱠᱚᱜᱮ ᱧᱮᱞ ᱧᱟᱢᱚᱜᱼᱟ ᱟᱨ ᱚᱱᱟ ᱮᱰᱵᱷᱟᱱᱥ ᱪᱷᱟᱲᱟ ᱡᱟᱦᱟᱱᱟᱜ ᱮᱴᱟᱜᱟᱜ ᱫᱚ ᱵᱟᱭ ᱧᱟᱢᱚᱜᱼᱟ ᱧᱮᱞ ᱫᱚ᱾ ᱛᱚ ᱵᱟᱴ ᱱᱚᱰᱮ ᱦᱮᱡ ᱠᱟᱛᱮ ᱫᱚ ᱮᱴᱟᱜ ᱟᱹᱰᱤ ᱠᱤᱪᱷᱩ ᱧᱮᱞ ᱧᱟᱢᱚᱜ ᱠᱟᱱᱟ, ᱮᱥᱮ ᱢᱚᱛᱞᱚᱵ ᱫᱟᱨᱮ ᱠᱚ, ᱵᱟᱴ ᱮᱥᱮ ᱣᱟᱴᱟᱨ, ᱡᱟᱦᱟᱸ ᱠᱚ ᱣᱟᱴᱟᱨ ᱯᱷᱮᱞ ᱠᱚ ᱛᱟᱦᱮᱱᱟ, ᱚᱱᱠᱟ ᱡᱚᱛᱚᱱᱟᱜ ᱟᱹᱰᱤ ᱠᱤᱪᱷᱩ ᱟᱨ ᱵᱟᱜᱮᱨᱟ ᱵᱟᱜᱮᱨᱟ ᱡᱚᱛᱚᱱᱟᱜ ᱧᱮᱞᱚᱜ ᱠᱟᱱᱟ᱾ ᱟᱨ ᱥᱟᱶᱛᱮ ᱱᱩᱭ ᱵᱷᱟᱵᱮᱥ ᱤᱧ ᱥᱩᱨ ᱨᱮ ᱢᱮᱱᱟᱭᱟ, ᱟᱨ ᱦᱟᱱᱛᱮ ᱨᱮ ᱟᱨ ᱡᱚᱴᱟᱣ ᱠᱚᱠᱚ ᱪᱟᱞᱟᱣ ᱠᱟᱱᱟ ᱪᱮᱛᱟᱱ ᱥᱮᱱ᱾ देखिए, मुझे वो तो अलचिकी लैंग्वेज मुझे समझ नहीं आता है, लेकिन थोड़ा थोड़ा समझ में आया कि कैसा है नज़ारा। नज़ारा बहुत सुंदर है और टाटा है ही ये प्रसिद्ध जगह और डेवलप जगह है, तो बहुत सुंदर है। अभी बन भी रहा है, है ना, अंडर कंस्ट्रक्शन में है, बन रहा है, बहुत सुंदर है जो कि। ᱟᱪᱪᱷᱟ, ᱴᱷᱤᱠ ᱜᱮᱭᱟ, thank you. ᱛᱚ ᱱᱚᱝᱠᱟ ᱜᱮ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱫᱚ like, comment, share and channel ᱫᱚ ᱥᱟᱵᱥᱠᱨᱟᱭᱤᱵ ᱠᱟᱜ ᱯᱮ ᱟᱨ ᱫᱟᱱᱫᱩ ᱢᱟᱱᱰᱤ ᱚᱯᱷᱤᱥᱤᱭᱟᱞ ᱪᱮᱱᱮᱞ ᱯᱷᱩᱞ ᱥᱟᱯᱳᱨᱴ ᱟᱭ ᱯᱮ᱾ ᱟᱨ ᱢᱟ ᱛᱚᱵᱮ ᱱᱤᱝᱠᱟᱹ ᱜᱮ, ᱡᱚᱛᱚ ᱠᱚ ᱡᱚᱦᱟᱨ᱾ ᱴᱷᱤᱠ, ᱟᱯᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱟᱞᱮ ᱡᱚᱛᱚ ᱞᱮ ᱫᱩᱲᱩᱵ ᱟᱠᱟᱱᱟ, ᱜᱤᱛᱤᱡ ᱟᱠᱟᱱᱟᱞᱮ, ᱛᱟᱦᱟᱲ ᱵᱤᱦᱟᱹᱲ ᱢᱮᱱᱟᱜ ᱞᱮᱭᱟ ᱡᱚᱛᱚ ᱴᱨᱮᱱ ᱥᱴᱮᱥᱚᱱ ᱨᱮ, ᱴᱟᱴᱟ ᱱᱚᱜᱚᱨ ᱨᱮ᱾ ᱪᱮᱫᱟᱜ ᱥᱮ ᱢᱟᱱᱮ ᱴᱨᱮᱱ ᱞᱮ ᱯᱷᱮᱞ ᱟᱠᱟᱱᱟ, ᱛᱚ ᱱᱤᱛᱚᱜ ᱴᱨᱮᱱ ᱱᱤᱛᱚᱜ ᱦᱤᱡᱩᱜ ᱞᱟᱹᱜᱤᱫ ᱠᱟᱱᱟ᱾ ᱛᱟᱺᱜᱤ ᱛᱟᱲᱟᱜ ᱨᱮ, ᱴᱨᱮᱱ ᱛᱟᱺᱜᱤ ᱛᱟᱲᱟᱜ ᱨᱮ ᱢᱮᱱᱟᱜ ᱞᱮᱭᱟ᱾ ᱧᱮᱞ ᱛᱟᱵᱚᱱ ᱯᱮ᱾ ट्रेन में चढ़े हैं, लेकिन ना खेल रहे हैं कि हैं? चालू है। चालू है, सब चालू है। सब चालू है। ब्लॉगर है और कितना के सब्सक्राइबर है? 1K subscriber. 1K है, 1K। चलो, ठीक है। आगे बढ़ो, बहुत आगे। बढ़ने का, चलो, ठीक है। तो हम लोग देखने Hello guys, welcome to my future Indian team. क्या बोलेंगे? दिव्यांग का हम बोगी में हम लोग। लेकिन हम लोग सोचते हैं कि सब लोग जनरल बोगी में है, लेकिन नहीं, हम लोग दिव्यांग का बोगी में है। तो इसलिए हम लोग क्या बोल सब लोग? भाई, कैमरा में देख रहे हैं, हम लोग पीछे में कितना। हम लोग स्टेशन पहुंच गए और घाटशिला पहुंच चुके हैं सब कोई। तो देख सकते हैं हम लोग को जो है वगैरह बैठा है और तो हम लोग, हाँ, क्या बोलेंगे, तो हम लोग ट्रेन में जब थे ना, वो हम लोग छोटा बोगी में चढ़े थे, मतलब वो दिव्यांग का बोगी में, तो इतना हम लोग मुश्किल झेले कि हम लोग बता नहीं पाएंगे। तो उसमें और एक रेलवे कर्मचारी, एक मतलब था, महिला, तो उन लोग हम गाना बजा रहे थे, तो उन लोग मना किया और बहुत तो थप्पड़ झेलना पड़ा। तो ठीक है, उसको बात रखते हुए हम आज वीडियो को ही समाप्त करते हैं और देखिएगा। तो ठीक है, और हम अभी घाटशिला में रहेंगे, तो बात घाटशिला कल सुबह से स्टार्ट करेंगे। ठीक है।